ᱥᱟᱱᱟᱢ ᱠᱚ ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱥᱠᱩᱞ ᱚᱲᱟᱜ ᱠᱷᱚᱱ᱾ ᱱᱮᱛᱟᱨ ᱞᱮ ᱡᱤᱨᱟᱹᱜ ᱠᱟᱱᱟ, ᱫᱚᱢᱮ ᱨᱟᱵᱟᱝ ᱠᱟᱱᱟ᱾ 9 ᱵᱟᱡᱟᱭᱮᱱᱟ, ᱛᱟᱣ ᱨᱟᱵᱟᱝ ᱵᱟᱭ ᱪᱟᱵᱟ ᱟᱠᱟᱱᱟ᱾ ᱡᱤᱨᱟᱹᱜ ᱠᱟᱱᱟᱞᱮ ᱱᱚᱰᱮ᱾ ᱟᱨ ᱱᱚᱛᱮ ᱵᱟᱱᱫᱟ ᱠᱚ ᱛᱟᱞᱮ ᱯᱷᱨᱤ ᱯᱷᱟᱭᱟᱨ ᱠᱚ ᱠᱷᱮᱞᱮᱜᱼᱟ᱾ ᱱᱩᱭ ᱠᱟᱱᱟᱭ ᱢᱩᱨᱟᱞᱤ ᱢᱩᱨᱢᱩ ᱵᱟᱹᱵᱩ᱾ Free fire. ᱤᱧ ᱪᱟᱞᱟᱜ ᱠᱟᱱᱟ ᱠᱟᱹᱴᱤᱡ ᱴᱳᱞ ᱯᱞᱟᱡᱟ ᱥᱮᱱ᱾ ᱯᱟᱹᱴᱤ ᱟᱹᱜᱩᱣᱟᱫ ᱫᱤᱧᱟᱭ, ᱠᱟᱹᱴᱤᱡ ᱪᱟ ᱧᱩ ᱦᱩᱭᱩᱜᱼᱟ᱾ ᱥᱩᱨᱚᱡᱽ ᱯᱟᱱᱰᱩ ᱴᱷᱮᱱ ᱪᱟᱞᱟᱜ ᱤᱧ᱾ ᱱᱚᱝᱠᱟ ᱠᱟᱱᱟ ᱟᱞᱮ ᱟᱹᱛᱩ᱾ ᱚᱱᱟ ᱢᱟᱲᱟᱝ ᱨᱮ ᱢᱮᱱᱟᱜᱼᱟ ᱴᱳᱞ ᱯᱞᱟᱡᱟ, ᱛᱚ ᱚᱸᱰᱮᱧ ᱪᱟᱞᱟᱜᱼᱟ ᱪᱟ ᱧᱩ᱾ ᱪᱚᱞᱚ ᱛᱚᱵᱮ ᱪᱟᱞᱟᱜ ᱟᱵᱚᱱ᱾ ᱟᱞᱮ ᱟᱹᱛᱩ ᱥᱩᱨ ᱨᱮᱜᱮ ᱢᱮᱱ ᱨᱳᱰ ᱴᱟᱜ ᱢᱮᱱᱟᱜᱼᱟ, ᱵᱮᱥᱤ ᱫᱚ ᱵᱟᱭ ᱡᱷᱟᱹᱞᱟ᱾ ᱱᱚᱜᱼᱚᱭ ᱱᱚᱛᱮ ᱨᱮ ᱟᱹᱛᱩ ᱛᱟᱞᱮ, ᱟᱨ ᱚᱱᱟ ᱠᱟᱱᱟ ᱢᱮᱱ ᱨᱳᱰ, ᱟᱨ ᱦᱟᱸᱰᱮ ᱢᱮᱱᱟᱜᱼᱟ ᱴᱳᱞ ᱯᱞᱟᱡᱟ᱾ ᱛᱚ ᱢᱮᱱ ᱨᱳᱰ ᱴᱟᱜ ᱫᱚ ᱡᱟᱹᱥᱛᱤ ᱵᱟᱭ ᱡᱷᱟᱹᱞᱟ, ᱱᱚᱣᱟ ᱫᱚ ᱴᱟᱴᱟ ᱨᱟᱺᱪᱤ ᱣᱟᱞᱟ ᱨᱳᱰ ᱠᱟᱱᱟ᱾ ᱱᱤᱛᱚᱜ ᱥᱮᱴᱮᱨ ᱮᱱᱟᱹᱧ ᱢᱮᱱ ᱨᱳᱰ, ᱚᱸᱰᱮ ᱪᱟ ᱧᱩ ᱦᱩᱭᱩᱜᱼᱟ᱾ ᱟᱞᱮ ᱟᱹᱛᱩ ᱨᱤᱱᱤᱡ ᱢᱤᱫᱴᱟᱝ ᱠᱚᱲᱟ ᱦᱟᱜ ᱫᱚᱠᱟᱱ ᱠᱟᱱᱟ ᱱᱚᱣᱟ ᱫᱚ, ᱥᱟᱜᱮᱱ ᱦᱟᱸᱥᱫᱟ ᱦᱟᱜ᱾ ᱱᱚᱰᱮ ᱪᱟᱭ ᱵᱤᱥᱠᱤᱴ ᱠᱚ ᱧᱟᱢᱚᱜᱼᱟ, ᱟᱨ ᱟᱹᱛᱩ ᱨᱮᱦᱚᱸ ᱛᱟᱠᱚ ᱫᱚᱠᱟᱱ ᱢᱮᱱᱟᱜ ᱛᱟᱠᱚᱣᱟ᱾ ᱟᱨ ᱤᱧ ᱫᱚᱧ ᱦᱮᱡ ᱮᱱᱟ ᱚᱱᱛᱮ ᱠᱷᱚᱱ, ᱱᱚᱛᱮ ᱟᱞᱮ ᱟᱹᱛᱩ, ᱟᱨ ᱱᱚᱣᱟ ᱠᱟᱱᱟ ᱢᱮᱱ ᱨᱳᱰ᱾ ᱢᱟᱲᱟᱝ ᱥᱮᱱ ᱨᱮ ᱴᱳᱞ ᱠᱚ ᱢᱮᱱᱟᱜᱼᱟ, ᱚᱱᱠᱟ ᱢᱮᱱᱟᱜᱼᱟ᱾ ᱛᱟᱦᱞᱮ ᱫᱚ ᱟᱹᱰᱤ ᱥᱩᱵᱤᱫᱷᱟ ᱡᱟᱭᱜᱟ ᱨᱮᱜᱮ ᱢᱮᱱᱟᱜᱼᱟ᱾ ᱟᱨ ᱱᱩᱭ ᱠᱚᱲᱟᱣᱟᱜ ᱫᱚᱠᱟᱱ ᱛᱟᱭ, ᱡᱚᱛᱚ ᱠᱤᱪᱷᱩ ᱯᱮ ᱧᱟᱢᱟ ᱱᱚᱰᱮ, ᱨᱟᱥᱚᱱ ᱯᱟᱱᱤ ᱠᱚ᱾ ᱛᱚᱵᱮ ᱫᱚ ᱦᱟᱱᱛᱮ ᱪᱟᱭ ᱵᱮᱱᱟᱣ ᱞᱟᱹᱜᱤᱫ᱾ ᱪᱟᱭ ᱦᱮᱡ ᱮᱱ ᱛᱟᱹᱞᱤᱧᱟ, ᱪᱟ ᱞᱤᱧ ᱧᱩᱭᱟ᱾ ᱱᱚᱜᱼᱚ ᱱᱚᱝᱠᱟ ᱢᱮᱱᱟᱜ ᱛᱟᱞᱮᱭᱟ ᱟᱞᱮ ᱟᱹᱛᱩ᱾ ᱢᱟᱲᱟᱝ ᱨᱮ ᱢᱮᱱᱟᱜᱼᱟ ᱵᱩᱨᱩ, ᱚᱱᱟ ᱫᱚ ᱠᱟᱱᱟ ᱫᱚᱞᱢᱟ ᱵᱩᱨᱩ, ᱟᱨ ᱫᱚᱞᱢᱟ ᱵᱩᱨᱩ ᱞᱟᱛᱟᱨ ᱨᱮᱜᱮ ᱟᱞᱮ ᱟᱹᱛᱩ ᱢᱮᱱᱟᱜ ᱛᱟᱞᱮᱭᱟ᱾ ᱵᱩᱨᱩ ᱫᱷᱟᱨᱮ ᱦᱚᱲ, ᱟᱨ ᱱᱚᱛᱮ ᱥᱚᱲᱚᱠ ᱫᱷᱟᱨᱮ ᱦᱚᱸ ᱠᱟᱱ ᱛᱟᱞᱮᱭᱟ᱾ ᱱᱤᱛᱚᱜ ᱤᱧ ᱦᱮᱡ ᱮᱱᱟ ᱟᱞᱮ ᱚᱲᱟᱜ ᱥᱮᱱ᱾ ᱱᱚᱛᱮ ᱠᱷᱚᱱ ᱱᱚᱝᱠᱟ ᱧᱮᱞᱚᱜᱼᱟ᱾ ᱱᱚᱣᱟ ᱫᱚ ᱠᱟᱱᱟ ᱤᱧ ᱡᱮᱴᱷᱟ ᱛᱟᱠᱚ ᱚᱲᱟᱜ, ᱱᱚᱣᱟ ᱫᱚ ᱠᱟᱱᱟ ᱟᱞᱮ ᱚᱲᱟᱜ᱾ ᱜᱤᱫᱽᱨᱟᱹ ᱠᱚᱠᱚ ᱠᱷᱮᱞ ᱮᱱᱛᱮ ᱢᱟᱲᱟᱝ ᱥᱮᱱ ᱨᱮ᱾ ᱱᱤᱛᱚᱜ ᱫᱚ ᱪᱟᱞᱟᱜ ᱦᱩᱭᱩᱜᱼᱟ ᱰᱤᱭᱩᱴᱤ ᱥᱮᱱ᱾ ᱯᱷᱳᱴᱳ᱾ ᱦᱮᱸ? ᱩᱠᱩᱨ ᱜᱟᱹᱰᱤ? ᱢᱮᱰᱟᱢ ᱴᱟᱜ᱾ 2:30 ᱵᱟᱡᱮᱜᱼᱟ᱾ ᱥᱚᱵᱽᱡᱤ ᱠᱚ, ᱫᱟᱠᱟ ᱠᱚ᱾ ᱪᱮᱫ? ᱜᱟᱹᱰᱤ ᱨᱮ ᱫᱮᱡ ᱠᱟᱱᱟ ᱪᱷᱳᱴᱩ ᱛᱟᱞᱮ᱾ ᱚᱱᱟ ᱜᱟᱹᱰᱤ ᱨᱮᱢ ᱫᱮᱡᱚᱜ ᱠᱟᱱ ᱫᱮᱭᱟ, ᱨᱟᱹᱯᱩᱫᱚᱜᱼᱟ ᱚᱱᱟ ᱫᱚ᱾ ᱦᱮᱸ? ᱨᱟᱹᱯᱩᱫᱚᱜᱼᱟ᱾ ᱵᱟᱝ ᱨᱟᱹᱯᱩᱫᱚᱜ ᱠᱟᱱᱟ ᱱᱚᱣᱟ ᱜᱟᱹᱰᱤ᱾ ᱞᱩᱜᱽᱲᱤ ᱠᱚᱛᱮᱧ ᱜᱟᱱᱫᱟ ᱠᱟᱛᱮ ᱯᱩᱨᱟᱹᱧ ᱫᱚᱦᱚ ᱟᱠᱟᱫᱼᱟ᱾ ᱱᱩᱠᱤᱱ ᱠᱤᱱ ᱪᱟᱞᱟᱣ ᱞᱮᱱᱟ ᱛᱟᱦᱮᱸᱫ ᱦᱟᱸᱰᱮ ᱥᱮ᱾ ᱚᱠᱚᱭ ᱥᱟᱯᱷᱟᱭᱟᱭ? ᱡᱮᱛᱮ ᱱᱚᱰᱮ ᱚᱡᱽᱨᱟ ᱢᱮ ᱟᱨ ᱫᱚᱦᱚ ᱢᱮ᱾ ᱥᱟᱯᱷᱟᱭᱟᱭ ᱱᱟᱦᱟᱜ, ᱱᱩᱭ ᱦᱮᱡ ᱟᱠᱟᱱᱟᱭ ᱱᱤᱛᱚᱜ᱾ ᱪᱮᱫ ᱪᱷᱤᱴᱩ? ᱵᱚᱞ᱾ ᱦᱚᱲ᱾ ᱠᱷᱮᱞ ᱦᱩᱭᱩᱜᱼᱟ ᱱᱤᱛᱚᱜ ᱫᱚ᱾ ᱯᱟᱹᱴᱤ ᱠᱚ ᱥᱮᱴᱮᱨ ᱟᱠᱟᱱᱟ ᱠᱚ᱾ ᱚᱱᱛᱮ ᱨᱮ ᱢᱮᱱᱟᱭ ᱠᱤᱥᱟᱱ, ᱱᱚᱛᱮ ᱨᱮ ᱢᱮᱱᱟᱭ ᱯᱟᱱᱰᱩ, ᱱᱚᱛᱮ ᱨᱮ ᱢᱮᱱᱟᱭ ᱥᱟᱸᱜᱟᱛ ᱠᱚᱲᱟ᱾ ᱯᱩᱨᱟᱹ ᱥᱟᱯᱷᱟ ᱪᱷᱤᱴᱟᱹᱣ ᱟᱠᱟᱱᱟ, ᱢᱚᱭᱫᱟᱱ ᱥᱮᱬᱟᱭᱮᱫᱼᱟ ᱞᱮ᱾ ᱟᱨ ᱤᱧ ᱦᱚᱸ ᱡᱩᱛᱟᱹ ᱠᱚ ᱦᱚᱨᱚᱜ ᱠᱟᱛᱮᱧ ᱦᱮᱡ ᱟᱠᱟᱱᱟ᱾ ᱟᱨ ᱱᱚᱣᱟ ᱜᱚᱰᱟ ᱨᱮ ᱠᱷᱮᱞ ᱦᱩᱭᱩᱜᱼᱟ ᱵᱚᱞ᱾ ᱦᱤᱡᱩᱜ ᱠᱟᱱᱟ ᱠᱚ ᱟᱨᱚ ᱯᱟᱹᱴᱤ ᱠᱚ᱾ ᱱᱚᱜᱼᱚ ᱱᱚᱝᱠᱟ ᱛᱟᱞᱮ ᱦᱩᱰᱤᱧ ᱦᱩᱰᱤᱧ ᱜᱚᱰᱟ᱾ ᱱᱚᱜᱼᱚ ᱱᱚᱝᱠᱟ ᱛᱮᱦᱮᱧ ᱫᱚ ᱵᱚᱞ ᱠᱚ ᱠᱷᱮᱞ ᱵᱟᱲᱟ ᱦᱩᱭᱱᱟ᱾ ᱚᱱᱟ ᱯᱚᱨᱮ ᱰᱤᱭᱩᱴᱤᱧ ᱪᱟᱞᱟᱣᱮᱱᱟ᱾ ᱡᱟᱦᱟᱸ ᱥᱮᱱ ᱫᱚ ᱚᱱᱠᱟ ᱵᱟᱝ ᱪᱟᱞᱟᱣ ᱞᱮᱱᱟᱹᱧ, ᱚᱱᱟᱛᱮ ᱵᱷᱤᱰᱤᱭᱳ ᱠᱚᱫᱚ ᱵᱟᱹᱧ ᱵᱮᱱᱟᱣ ᱞᱮᱫ ᱛᱟᱦᱮᱸᱫ᱾ ᱴᱷᱤᱠ ᱜᱮᱭᱟ ᱛᱚᱵᱮ, ᱧᱟᱯᱟᱢ ᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾